ᱡᱚᱦᱟᱨ ᱟᱯᱮ ᱥᱟᱱᱟᱢ ᱦᱚᱲ ᱠᱚᱜᱮ᱾ ᱛᱮᱦᱮᱧ ᱦᱚᱸ ᱢᱤᱫᱴᱮᱱ ᱨᱮᱥᱴᱩᱨᱮᱱᱴ ᱞᱮ ᱟᱹᱜᱩ ᱠᱟᱜ ᱯᱮᱭᱟ᱾ ᱱᱤᱭᱟᱹ ᱫᱚ ᱥᱯᱮᱥᱟᱞ ᱵᱷᱟᱵᱮ ᱛᱮ ᱢᱤᱫᱴᱮᱱ ᱨᱮᱥᱴᱩᱨᱮᱱᱴ ᱠᱚ ᱵᱮᱱᱟᱣ ᱠᱟᱫᱟ ᱠᱚ, ᱫᱮᱵᱤ ᱵᱚᱸᱜᱟ ᱤᱫᱤ ᱠᱟᱛᱮ, ᱫᱮᱵᱤ ᱵᱟᱡᱟᱨ ᱤᱫᱤ ᱠᱟᱛᱮ᱾ ᱟᱨ ᱱᱤᱭᱟᱹ ᱫᱚ ᱵᱚᱪᱷᱚᱨ ᱵᱚᱪᱷᱚᱨ ᱜᱮ ᱱᱤᱭᱟᱹ ᱨᱮᱥᱴᱩᱨᱮᱱᱴ ᱫᱚᱠᱚ ᱵᱮᱱᱟᱣᱟ ᱠᱚ᱾ ᱟᱨ ᱨᱮᱥᱴᱩᱨᱮᱱᱴ ᱨᱮᱭᱟᱜ ᱧᱩᱛᱩᱢ ᱫᱚ ᱦᱩᱭᱩᱜ ᱠᱟᱱᱟ ᱟᱯᱮᱭᱟᱜ ᱠᱷᱟᱱᱱᱟ ᱠᱷᱟᱡᱟᱱᱟ ᱮᱱᱰ ᱯᱷᱟᱱ ᱯᱷᱮᱥᱴᱟ᱾ ᱢᱟᱱᱮ ᱠᱷᱟᱱᱱᱟ ᱠᱷᱟᱡᱟᱱᱟ ᱮᱱᱰ ᱯᱷᱟᱱ ᱯᱷᱮᱥᱴᱟ, ᱱᱚᱣᱟ ᱢᱤᱫᱴᱮᱱ ᱨᱮᱥᱴᱩᱨᱮᱱᱴ ᱠᱟᱱᱟ᱾ ᱟᱨ ᱱᱚᱣᱟ ᱫᱚ ᱵᱤᱥᱮᱥ ᱠᱟᱛᱮ ᱫᱚ ᱢᱟᱲᱣᱟᱲᱤ ᱠᱚ ᱨᱮᱱ ᱟᱭᱳ ᱠᱚ, ᱢᱟᱱᱮ ᱢᱮᱱ ᱫᱟᱲᱮᱭᱟᱜᱼᱟ ᱢᱤᱫ ᱠᱟᱛᱷᱟ ᱨᱮ ᱢᱟᱲᱣᱟᱲᱤ ᱠᱚᱣᱟᱜ ᱵᱮᱱᱟᱣᱟᱜ ᱠᱟᱱᱟ᱾ ᱟᱨ ᱢᱟᱲᱣᱟᱲᱤ ᱠᱚ ᱵᱤᱥᱮᱥ ᱠᱟᱛᱮ ᱱᱩᱠᱩᱣᱟᱜ ᱢᱤᱫᱴᱮᱱ, ᱢᱟᱱᱮ ᱛᱷᱤᱝᱠᱤᱝ ᱢᱤᱫᱴᱮᱱ ᱟᱹᱰᱤ ᱢᱚᱡᱽ ᱢᱮᱱᱟᱜ ᱛᱟᱠᱚᱣᱟ᱾ ᱟᱨ ᱵᱤᱡᱽᱱᱮᱥ ᱯᱟᱨᱯᱟᱥ ᱥᱮ ᱵᱤᱡᱽᱱᱮᱥ, ᱱᱩᱠᱩᱣᱟᱜ ᱢᱤᱫᱴᱮᱱ ᱯᱨᱚᱯᱷᱮᱥᱚᱱᱟᱞ, ᱡᱚᱛᱚ ᱠᱷᱚᱡ ᱯᱨᱚᱯᱷᱮᱥᱚᱱᱟᱞ ᱫᱚ, ᱢᱮᱱ ᱯᱨᱚᱯᱷᱮᱥᱚᱱᱟᱞ ᱫᱚ ᱱᱩᱠᱩᱣᱟᱜ ᱫᱚ ᱡᱮᱦᱮᱛᱩ ᱵᱤᱡᱽᱱᱮᱥ ᱠᱟᱱᱟ᱾ ᱛᱚ ᱚᱱᱠᱟ ᱞᱮᱠᱟᱛᱮ ᱱᱩᱠᱩ ᱫᱚ ᱵᱤᱡᱽᱱᱮᱥ ᱫᱚᱠᱚ ᱧᱮᱞ ᱫᱟᱲᱮᱭᱟᱜ ᱠᱟᱱᱟ ᱟᱹᱰᱤ ᱢᱚᱡᱽ ᱛᱮ᱾ ᱟᱨ ᱚᱱᱠᱟ ᱞᱮᱠᱟᱛᱮ ᱱᱩᱠᱩ ᱵᱚᱪᱷᱚᱨ ᱵᱚᱪᱷᱚᱨ ᱜᱮ ᱱᱚᱝᱠᱟ ᱠᱚ ᱵᱮᱱᱟᱣᱟ, ᱠᱷᱟᱹᱞᱤ ᱱᱚᱰᱮ ᱫᱚ ᱵᱟᱝ, ᱞᱟᱹᱴᱩ ᱞᱟᱹᱴᱩ ᱡᱟᱦᱟᱸ ᱛᱤᱱᱟᱹᱜ ᱥᱚᱦᱚᱨ ᱢᱮᱱᱟᱜᱼᱟ, ᱡᱚᱛᱚ ᱥᱚᱦᱚᱨ ᱨᱮᱜᱮ ᱠᱚ ᱵᱮᱱᱟᱣᱟ ᱱᱚᱝᱠᱟ ᱱᱩᱠᱩ ᱫᱚ᱾ ᱢᱟᱱᱮ ᱩᱱᱠᱩᱣᱟᱜ ᱠᱟᱛᱷᱟ ᱦᱩᱭᱱᱟ, ᱡᱮᱦᱮᱛᱩ ᱱᱚᱝᱠᱟᱱᱟᱜ ᱫᱮᱵᱤ ᱵᱚᱸᱜᱟ ᱥᱮ ᱫᱮᱵᱤ ᱵᱟᱡᱟᱨ ᱨᱮᱢᱟ ᱢᱮᱞᱟ ᱠᱚᱨᱮ ᱱᱚᱝᱠᱟ ᱠᱚ ᱪᱟᱞᱟᱜ ᱛᱟᱠᱚ ᱜᱮᱭᱟ, ᱟᱠᱚᱨᱮᱱ ᱦᱚᱲ ᱫᱟᱬᱟᱱ ᱠᱚ ᱪᱟᱞᱟᱜ ᱛᱟᱠᱚ ᱜᱮᱭᱟ, ᱛᱟᱠᱤ ᱟᱠᱚᱨᱮᱱ ᱦᱚᱲ ᱡᱮᱦᱮᱛᱩ ᱩᱱᱠᱩ ᱡᱤᱞ ᱠᱚ ᱵᱟᱠᱚ ᱡᱚᱢᱟ, ᱩᱱᱠᱩ ᱫᱚ ᱵᱷᱮᱡᱽ ᱠᱚ ᱡᱚᱢᱟ᱾ ᱱᱩᱠᱩ ᱫᱚ ᱵᱷᱮᱡᱽ ᱵᱟᱞᱟ ᱦᱚᱲ ᱠᱟᱱᱟ ᱠᱚ᱾ ᱟᱫᱚ ᱚᱱᱠᱟ ᱞᱮᱠᱟᱛᱮ ᱡᱟᱛᱮ ᱟᱠᱚᱨᱮᱱ ᱦᱚᱲ ᱢᱟᱱᱮ ᱡᱤᱞ ᱮᱴᱟᱜ ᱦᱳᱴᱮᱞ ᱨᱮ ᱡᱚᱢ ᱠᱟᱛᱮ ᱡᱟᱛᱮ ᱵᱟᱠᱚ ᱪᱷᱩᱛᱩᱜ ᱢᱟ ᱥᱮ ᱵᱟᱠᱚ ᱵᱟᱹᱲᱤᱡᱚᱜ ᱢᱟ, ᱟᱨ ᱴᱟᱠᱟ ᱦᱚᱸ ᱡᱟᱛᱮ ᱟᱠᱚᱣᱟᱜ ᱠᱚᱢᱤᱭᱩᱱᱤᱴᱤ ᱟᱱᱰᱟᱨ ᱨᱮᱜᱮ ᱛᱟᱦᱮᱱᱚᱜ ᱢᱟ, ᱟᱠᱚᱣᱟᱜ ᱠᱚᱢᱤᱭᱩᱱᱤᱴᱤ ᱟᱱᱰᱟᱨ ᱨᱮᱜᱮ ᱛᱟᱦᱮᱱᱚᱜ ᱢᱟ, ᱵᱷᱤᱛᱨᱤ ᱨᱮᱜᱮ ᱛᱟᱦᱮᱱᱚᱜ ᱢᱟ, ᱟᱠᱚᱣᱟᱜ ᱥᱳᱥᱟᱭᱴᱤ ᱛᱟᱞᱟ ᱨᱮᱜᱮ ᱛᱟᱦᱮᱱᱚᱜ ᱢᱟ ᱴᱟᱠᱟ ᱦᱚᱸ᱾ ᱛᱚ ᱡᱟ ᱠᱚ ᱡᱚᱢᱟ ᱟᱠᱚᱣᱟᱜ ᱴᱟᱠᱟ ᱟᱠᱚᱣᱟᱜ ᱥᱳᱥᱟᱭᱴᱤ ᱨᱮᱜᱮ ᱛᱟᱦᱮᱱᱟ, ᱵᱟᱫ ᱵᱟᱹᱠᱤ ᱡᱟ ᱠᱚ ᱡᱚᱢᱟ ᱩᱱᱠᱩ ᱦᱚᱸ ᱟᱠᱚᱣᱟᱜ ᱥᱳᱥᱟᱭᱴᱤ ᱛᱟᱞᱟ ᱨᱮᱜᱮ ᱛᱟᱦᱮᱱ ᱛᱟᱠᱚᱣᱟ᱾ ᱛᱚ ᱚᱱᱠᱟ ᱞᱮᱠᱟᱛᱮ ᱱᱩᱠᱩᱣᱟᱜ ᱱᱚᱣᱟ ᱵᱤᱡᱽᱱᱮᱥ ᱨᱮᱭᱟᱜ ᱛᱷᱤᱝᱠᱤᱝ ᱱᱤᱭᱟᱹ ᱟᱹᱰᱤ ᱵᱮᱥ, ᱟᱹᱰᱤ ᱢᱚᱡᱟ᱾ ᱟᱨ ᱱᱚᱣᱟ ᱨᱮᱥᱴᱩᱨᱮᱱᱴ ᱵᱚᱪᱷᱚᱨ ᱵᱚᱪᱷᱚᱨ ᱜᱮᱠᱚ ᱵᱮᱱᱟᱣ ᱟᱠᱚ᱾ ᱟᱨ ᱱᱚᱣᱟ ᱨᱮᱥᱴᱩᱨᱮᱱᱴ ᱨᱮ ᱵᱷᱮᱡᱽ ᱜᱮ ᱡᱚᱛᱚ ᱧᱟᱢᱚᱜ ᱠᱟᱱᱟ, ᱵᱷᱮᱡᱽ ᱢᱳᱢᱳ, ᱵᱷᱮᱡᱽ ᱪᱟᱣᱢᱤᱱ, ᱟᱨ ᱵᱷᱮᱡᱽ ᱯᱚᱨᱚᱴᱷᱟ, ᱵᱷᱮᱡᱽ ᱟᱨᱦᱚᱸ ᱯᱟᱣ ᱵᱷᱟᱡᱟ, ᱟᱨᱦᱚᱸ ᱰᱷᱳᱥᱟ, ᱱᱚᱝᱠᱟᱱᱟᱜ ᱦᱟᱹᱵᱤ ᱡᱟᱹᱵᱤ ᱧᱟᱢᱚᱜ ᱠᱟᱱᱟ᱾ ᱢᱟᱱᱮ ᱱᱚᱰᱮ ᱞᱟᱛᱟᱨ ᱨᱮᱭᱟᱜ ᱨᱮᱧᱡᱽ ᱫᱚ ᱦᱩᱭᱩᱜ ᱠᱟᱱᱟ ᱟᱢᱟᱜ 40 ᱴᱟᱠᱟ ᱠᱷᱚᱡ ᱪᱮᱛᱟᱱ, 40 ᱴᱟᱠᱟ ᱠᱷᱚᱡ ᱪᱮᱛᱟᱱ᱾ ᱟᱨ ᱡᱚᱛᱚ ᱠᱷᱚᱡ ᱢᱮᱱ ᱛᱷᱤᱝᱠᱤᱝ ᱱᱩᱠᱩᱣᱟᱜ ᱠᱟᱱᱟ ᱡᱮ ᱟᱠᱚᱣᱟᱜ ᱴᱟᱠᱟ ᱟᱠᱚᱣᱟᱜ ᱵᱷᱤᱛᱨᱤ ᱨᱮᱜᱮ ᱛᱟᱦᱮᱱᱚᱜ ᱢᱟ, ᱟᱨ ᱟᱠᱚᱨᱮᱱ ᱦᱚᱲ ᱪᱮᱫ ᱞᱮᱠᱟ ᱡᱟᱛᱮ ᱵᱟᱠᱚ ᱵᱟᱹᱲᱤᱡᱚᱜ ᱢᱟ, ᱢᱟᱱᱮ ᱮᱴᱟᱜ ᱦᱳᱴᱮᱞ ᱨᱮᱠᱚ ᱡᱚᱢ ᱞᱮᱠᱷᱟᱡ ᱡᱮᱦᱮᱛᱩ ᱠᱚ ᱡᱤᱞ ᱠᱚ ᱡᱚᱢᱟᱠᱚ, ᱟᱠᱚᱣᱟᱜ ᱫᱷᱚᱨᱚᱢ ᱦᱚᱸ ᱵᱟᱹᱲᱤᱡ ᱦᱩᱭ ᱫᱟᱲᱮᱭᱟᱜᱼᱟ᱾ ᱟᱨ ᱟᱠᱚᱣᱟᱜ ᱥᱳᱥᱟᱭᱴᱤ ᱪᱮᱫ ᱞᱮᱠᱟ ᱠᱚ ᱧᱮᱞ ᱮᱫᱟ, ᱱᱚᱣᱟ ᱜᱮ ᱧᱮᱞ ᱨᱮᱭᱟᱜ ᱵᱤᱥᱚᱭ ᱱᱚᱣᱟ ᱨᱮᱥᱴᱩᱨᱮᱱᱴ ᱨᱮ᱾ ᱟᱨ ᱱᱚᱣᱟ ᱵᱷᱤᱰᱤᱭᱳ ᱵᱮᱱᱟᱣ ᱨᱮᱭᱟᱜ ᱱᱚᱣᱟ ᱜᱮ ᱢᱤᱫᱴᱮᱡ ᱠᱟᱨᱚᱱ ᱫᱚ, ᱛᱚ ᱵᱤᱥᱮᱥ ᱠᱟᱭᱛᱮ ᱟᱵᱚ ᱦᱚᱸ ᱵᱤᱡᱽᱱᱮᱥ ᱯᱟᱨᱯᱟᱥ ᱨᱮ ᱱᱚᱣᱟ ᱫᱚ ᱧᱮᱞ ᱫᱚᱨᱠᱟᱨ᱾ ᱟᱨ ᱵᱤᱥᱮᱥ ᱠᱟᱭᱛᱮ ᱱᱚᱣᱟ ᱦᱳᱴᱮᱞ, ᱱᱚᱣᱟ ᱨᱮᱥᱴᱩᱨᱮᱱᱴ ᱫᱚᱠᱚ ᱵᱮᱱᱟᱣ ᱠᱟᱫᱟ ᱠᱚ ᱢᱟᱹᱲᱣᱟᱹᱨᱤ ᱠᱚᱨᱮᱱ ᱟᱭᱳ ᱦᱚᱲ ᱠᱚᱣᱟᱜ ᱢᱤᱞᱛᱮ, ᱢᱟᱱᱮ ᱢᱚᱦᱤᱞᱟ ᱠᱚ ᱥᱚᱝᱜᱚᱴᱷᱚᱱ ᱫᱟᱨᱟᱭ ᱛᱮ ᱱᱤᱭᱟᱹ ᱫᱚ ᱵᱮᱱᱟᱣ ᱟᱠᱟᱱᱟ᱾ ᱟᱨ ᱱᱤᱭᱟᱹ ᱤᱭᱟᱹ ᱫᱚ ᱟᱹᱰᱤ ᱵᱮᱥ ᱜᱮ, ᱟᱹᱰᱤ ᱢᱚᱡᱽ ᱠᱚ ᱡᱚᱢ ᱠᱮᱫᱟ᱾ ᱟᱨ ᱤᱧ ᱦᱚᱸ, ᱟᱞᱮ ᱦᱚᱸᱞᱮ ᱡᱚᱢ ᱠᱮᱫᱟᱞᱮ, ᱱᱚᱜᱼᱚᱭ ᱟᱞᱮ ᱞᱮ ᱡᱚᱢ ᱠᱮᱫᱟ, ᱟᱹᱰᱤ ᱢᱚᱡᱽ ᱠᱚ ᱵᱮᱱᱟᱣ ᱟᱠᱟᱫ ᱠᱚ ᱵᱮᱱᱟᱣ ᱦᱚᱸ᱾ ᱛᱚ ᱱᱩᱠᱩᱣᱟᱜ ᱢᱤᱫᱴᱮᱱ ᱱᱚᱣᱟ ᱛᱷᱤᱝᱠᱤᱝ ᱟᱹᱰᱤ ᱵᱮᱥ ᱤᱧ ᱵᱩᱡᱷᱟᱹᱣ ᱮᱫᱟ, ᱡᱮᱦᱮᱛᱩ ᱱᱩᱠᱩᱣᱟᱜ ᱢᱮᱱ ᱯᱨᱚᱯᱷᱮᱥᱚᱱᱟᱞ ᱵᱤᱡᱽᱱᱮᱥ ᱠᱟᱱ ᱛᱟᱠᱚᱣᱟ᱾ ᱵᱤᱡᱽᱱᱮᱥ ᱦᱤᱥᱟᱹᱵ ᱛᱮ ᱱᱩᱠᱩᱣᱟᱜ ᱜᱩᱱᱟᱹᱱ ᱪᱤᱱᱛᱟᱹ ᱟᱹᱰᱤ ᱵᱮᱥ ᱜᱮᱭᱟ᱾ ᱱᱚᱝᱠᱟᱱᱟᱜ ᱜᱩᱱᱟᱹᱱ ᱪᱤᱱᱛᱟᱹ ᱢᱤᱫᱴᱮᱱ ᱠᱚᱢᱤᱭᱩᱱᱤᱴᱤ ᱟᱱᱰᱟᱨ ᱨᱮ ᱛᱟᱦᱮᱱᱚᱜ ᱞᱮᱠᱷᱟᱱ ᱟᱹᱰᱤ ᱵᱮᱥᱟ᱾ ᱟᱨ ᱱᱚᱣᱟ ᱠᱚ ᱜᱩᱱᱟᱹᱱ ᱪᱤᱱᱛᱟᱹ ᱛᱟᱦᱮᱸ ᱠᱟᱛᱮ ᱜᱮ ᱱᱩᱠᱩᱣᱟᱜ ᱠᱚᱢᱤᱭᱩᱱᱤᱴᱤ ᱠᱤᱱᱛᱩ ᱡᱚᱛᱚ ᱠᱷᱚᱡ ᱦᱟᱭ ᱞᱮᱵᱮᱞ ᱨᱮ ᱢᱮᱱᱟᱜᱼᱟ᱾ ᱢᱟ ᱮᱱᱠᱷᱟᱱ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱵᱮᱥ ᱯᱮ ᱵᱩᱡᱷᱟᱹᱣ ᱠᱮᱫ ᱠᱷᱟᱱ ᱟᱯᱮ ᱞᱟᱭᱤᱠ ᱟᱜ ᱯᱮ, ᱟᱨ ᱥᱮᱭᱟᱨ ᱯᱮ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾ ᱢᱟ ᱛᱚᱵᱮ ᱱᱚᱰᱮ ᱠᱷᱚᱡ ᱜᱮ ᱡᱚᱦᱟᱨ᱾